ᱥᱟᱹᱨᱤ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱟᱹᱰᱤ ᱨᱟᱹᱥᱠᱟᱹ ᱢᱤᱫ ᱠᱷᱚᱵᱚᱨ ᱛᱟᱞᱟᱛᱮ ᱥᱟᱱᱟᱢ ᱠᱚ ᱥᱟᱹᱜᱩᱱ ᱫᱟᱨᱟᱢ ᱦᱩᱭᱩᱜ ᱠᱟᱱᱟ᱾ ᱯᱚᱥᱪᱤᱢ ᱵᱟᱝᱞᱟ ᱯᱚᱱᱚᱛ ᱨᱮ ᱯᱳᱭᱞᱳ ᱥᱟᱱᱛᱟᱞᱤ ᱢᱤᱰᱤᱭᱟᱢ ᱛᱮ ᱚᱞᱚᱜ ᱯᱚᱲᱦᱚᱱ ᱮᱛᱚᱦᱚᱵ ᱞᱮᱱᱟ ᱟᱹᱰᱤ ᱜᱟᱱ ᱟᱸᱫᱳᱲ ᱛᱟᱞᱟᱛᱮ᱾ ᱛᱮᱦᱮᱧ ᱜᱮ West Bengal Board of Secondary Education ᱨᱮᱭᱟᱜ, ᱢᱮᱱᱫᱚ ᱯᱚᱥᱪᱤᱢ ᱵᱟᱝᱞᱟ ᱨᱮᱭᱟᱜ ᱢᱟᱫᱽᱫᱷᱚᱢᱤᱠ ᱨᱮᱡᱟᱞᱴ ᱩᱰᱩᱠ ᱟᱠᱟᱱᱟ᱾ ᱱᱤᱛ ᱦᱟᱹᱵᱤᱡ ᱵᱟᱲᱟᱭ ᱠᱷᱚᱵᱚᱨ ᱞᱮᱠᱟᱛᱮ, ᱵᱟᱸᱠᱩᱲᱟ ᱡᱮᱞᱟ ᱪᱟᱸᱫᱽᱲᱟ KSH ᱦᱟᱭ ᱥᱠᱩᱞ ᱨᱮᱱ ᱯᱟᱹᱴᱷᱩᱣᱟᱹ ᱞᱚᱠᱷᱤᱱᱫᱚ ᱴᱩᱰᱩ ᱯᱚᱥᱪᱤᱢ ᱵᱟᱝᱞᱟ ᱯᱚᱱᱚᱛ ᱢᱩᱫᱽᱨᱮ 641 ᱱᱟᱢᱵᱟᱨ ᱧᱟᱢ ᱠᱟᱛᱮ ᱥᱟᱱᱛᱟᱞᱤ ᱢᱤᱰᱤᱭᱟᱢ ᱯᱟᱹᱴᱷᱩᱣᱟᱹ ᱠᱚ ᱢᱩᱫᱽᱨᱮ ᱯᱳᱭᱞᱳ ᱴᱷᱟᱶ ᱮ ᱦᱟᱢᱮᱴ ᱟᱠᱟᱫᱟ᱾ ᱛᱚ ᱵᱟᱹᱵᱩ, ᱟᱢᱟᱜ ᱧᱩᱛᱩᱢ ᱫᱚ ᱪᱮᱫ? ᱤᱧᱟᱹᱜ ᱧᱩᱛᱩᱢ ᱫᱚ ᱞᱚᱠᱷᱤᱱᱫᱚ ᱴᱩᱰᱩ᱾ ᱟᱯᱮ ᱚᱲᱟᱜ ᱨᱮᱫᱚ ᱚᱠᱚᱭ ᱠᱚ ᱢᱮᱱᱟᱜ ᱠᱚᱣᱟ? ᱟᱭᱳ, ᱵᱟᱵᱟ ᱟᱨ ᱫᱤᱫᱤ ᱢᱮᱱᱟᱭᱟ᱾ ᱦᱮᱸ, ᱢᱟᱱᱮ ᱡᱚᱛᱚ ᱠᱚᱛᱮ ᱟᱯᱮ ᱫᱚ ᱯᱩᱱ ᱦᱚᱲ᱾ ᱛᱚ ᱟᱯᱮᱭᱟᱜ ᱚᱲᱟᱜ ᱫᱚ? ᱡᱟᱫᱚᱵᱯᱩᱨ᱾ ᱱᱚᱣᱟ ᱥᱠᱩᱞ ᱠᱷᱚᱱ ᱛᱤᱱᱟᱹᱜ ᱯᱷᱟᱨᱟᱠᱟ? 2 ᱠᱤᱞᱳᱢᱤᱴᱟᱨ ᱞᱮᱠᱟ ᱦᱩᱭᱩᱜᱼᱟ᱾ ᱱᱚᱣᱟ ᱵᱤᱨᱫᱟᱹᱜᱟᱲ ᱯᱟᱲᱦᱟᱣ ᱚᱠᱛᱚ ᱟᱢ ᱫᱚ ᱱᱚᱰᱮ ᱦᱳᱥᱴᱮᱞ ᱨᱮᱢ ᱛᱟᱦᱮᱱ ᱛᱟᱦᱮᱱᱟ? ᱦᱮᱸ, ᱦᱳᱥᱴᱮᱞ ᱨᱮᱜᱮᱧ ᱛᱟᱦᱮᱱ ᱠᱟᱱᱟ᱾ ᱦᱳᱥᱴᱮᱞ ᱠᱷᱚᱱ ᱜᱮ ᱟᱢ ᱫᱚᱢ ᱯᱟᱲᱦᱟᱣ ᱟᱠᱟᱫᱼᱟ? ᱦᱮᱸ, ᱦᱳᱥᱴᱮᱞ ᱠᱷᱚᱱ᱾ ᱛᱚ ᱦᱚᱸᱜᱼᱚᱭ ᱡᱮ ᱛᱮᱦᱮᱧ ᱟᱢ ᱥᱟᱱᱛᱟᱞᱤ ᱢᱤᱰᱤᱭᱟᱢ ᱞᱮᱠᱟᱛᱮ ᱯᱚᱥᱪᱤᱢ ᱵᱟᱝᱞᱟ ᱨᱮ ᱯᱳᱭᱞᱳ ᱴᱷᱟᱶ ᱦᱟᱢᱮᱴ ᱠᱮᱜᱼᱟ, ᱛᱚ ᱱᱚᱣᱟ ᱠᱷᱚᱵᱚᱨ ᱟᱸᱡᱚᱢ ᱠᱟᱛᱮ ᱟᱢ ᱚᱠᱟ ᱞᱮᱠᱟᱢ ᱟᱹᱭᱠᱟᱹᱣᱮᱫᱼᱟ? ᱟᱹᱰᱤ ᱨᱟᱹᱥᱠᱟᱹ ᱟᱨ ᱜᱚᱨᱚᱵᱽ ᱜᱤᱧ ᱵᱩᱡᱷᱟᱹᱣ ᱮᱫᱟ᱾ ᱛᱚ ᱱᱚᱜᱼᱚᱭ ᱡᱮ ᱟᱹᱰᱤ ᱨᱟᱹᱥᱠᱟᱹ ᱟᱢᱮᱢ ᱟᱹᱭᱠᱟᱹᱣᱮᱫᱼᱟ, ᱛᱚ ᱛᱮᱦᱮᱧ ᱡᱮ ᱱᱚᱝᱠᱟ ᱵᱷᱟᱜᱮᱢ ᱨᱮᱡᱟᱞᱴ ᱟᱠᱟᱫᱼᱟ, ᱟᱢ ᱠᱤ ᱡᱟᱦᱟᱸ ᱛᱤᱥᱮᱢ ᱟᱥᱟ ᱞᱮᱱ ᱛᱟᱦᱮᱱᱟ ᱡᱮ ᱱᱚᱝᱠᱟ ᱢᱤᱫᱴᱟᱝ ᱵᱷᱟᱜᱮᱢ ᱨᱮᱡᱟᱞᱟ? ᱯᱟᱹᱛᱭᱟᱹᱣ ᱫᱚ ᱛᱟᱦᱮᱸ ᱠᱟᱱᱟ ᱤᱧ ᱵᱷᱟᱜᱮᱧ ᱨᱮᱡᱟᱞᱟ, ᱢᱮᱱᱠᱷᱟᱱ ᱱᱚᱝᱠᱟ ᱯᱷᱟᱥᱴ ᱨᱮᱝᱠ ᱠᱟᱛᱮᱫ ᱫᱚ ᱵᱟᱹᱧ ᱟᱥᱟ ᱛᱟᱦᱮᱸ ᱠᱟᱱᱟ᱾ ᱛᱟᱦᱚᱞᱮ ᱛᱮᱦᱮᱧ ᱡᱮ ᱟᱢ ᱟᱸᱡᱚᱢ ᱠᱮᱜᱼᱟᱢ ᱡᱮ ᱛᱮᱦᱮᱧ ᱟᱢ ᱯᱳᱭᱞᱳ ᱴᱷᱟᱶ ᱮᱢ ᱦᱟᱢᱮᱴ ᱟᱠᱟᱫᱼᱟ, ᱚᱱᱟ ᱠᱷᱟᱹᱛᱤᱨ ᱟᱢ ᱛᱟᱦᱚᱞᱮ ᱛᱮᱦᱮᱧ ᱟᱹᱰᱤ ᱨᱟᱹᱥᱠᱟᱹᱢ ᱟᱹᱭᱠᱟᱹᱣᱟ᱾ ᱛᱚ ᱱᱚᱜᱼᱚᱭ ᱡᱮ ᱟᱢᱟᱜ ᱚᱞ ᱯᱟᱲᱦᱟᱣ ᱥᱮ ᱛᱮᱦᱮᱧ ᱡᱟᱦᱟᱸ ᱵᱷᱟᱜᱮ ᱢᱤᱫᱴᱟᱝ ᱚᱨᱡᱚ, ᱱᱚᱣᱟ ᱚᱨᱡᱚ ᱛᱟᱭᱚᱢ ᱨᱮ ᱚᱠᱚᱭ ᱠᱚᱣᱟᱜ ᱜᱚᱲᱚ ᱥᱚᱯᱚᱦᱚᱫ ᱟᱢᱮᱢ ᱧᱟᱢ ᱟᱠᱟᱫᱼᱟ? ᱟᱭᱳ ᱵᱟᱵᱟ ᱠᱷᱚᱱ, ᱥᱠᱩᱞ ᱨᱮᱱ ᱢᱟᱪᱮᱫ ᱟᱨ ᱢᱟᱪᱮᱛᱟᱹᱱᱤ ᱠᱚ ᱟᱨ ᱟᱭᱢᱟ ᱡᱟᱭᱜᱟ ᱨᱮ ᱠᱳᱪᱤᱝ ᱦᱩᱭ ᱠᱟᱱᱟ, ᱚᱸᱰᱮ ᱠᱷᱚᱱ ᱦᱚᱸ ᱜᱚᱲᱚ ᱥᱚᱯᱚᱦᱚᱫ ᱤᱧ ᱧᱟᱢ ᱠᱟᱫᱟ᱾ ᱢᱟᱱᱮ ᱚᱱᱟ ᱠᱚ ᱡᱷᱚᱛᱚ ᱠᱷᱚᱱᱟᱜ ᱜᱚᱲᱚ ᱥᱚᱯᱚᱦᱚᱫ ᱧᱟᱢ ᱠᱟᱛᱮ ᱟᱢ ᱛᱮᱦᱮᱧ ᱱᱚᱝᱠᱟᱱ ᱢᱤᱫᱴᱟᱝ ᱵᱷᱟᱜᱮ ᱚᱨᱡᱚᱢ ᱧᱟᱢ ᱫᱟᱲᱮ ᱠᱟᱣᱫᱟ᱾ ᱦᱮᱸ᱾ ᱛᱚ ᱦᱟᱯᱮᱱ ᱫᱤᱱ ᱱᱚᱜᱼᱚ ᱱᱚᱝᱠᱟ ᱚᱨᱡᱚ ᱡᱮᱢ ᱧᱟᱢ ᱟᱠᱟᱫᱼᱟ, ᱦᱟᱯᱮᱱ ᱫᱤᱱ ᱟᱢ ᱪᱮᱫ ᱛᱮᱢ ᱯᱟᱲᱦᱟᱣᱟ ᱢᱚᱱᱮᱢ ᱜᱚᱴᱟᱣ ᱟᱠᱟᱫᱼᱟ? ᱥᱟᱭᱮᱱᱥ ᱛᱮᱜᱮ ᱯᱟᱲᱦᱟᱜ ᱤᱧ ᱢᱚᱱᱮᱭᱮᱫᱟ᱾ ᱛᱚ ᱛᱟᱭᱚᱢ ᱫᱟᱨᱟᱢ ᱟᱢ ᱥᱟᱭᱮᱱᱥ ᱛᱮ ᱯᱟᱲᱦᱟᱣ ᱠᱟᱛᱮ ᱟᱢ ᱪᱮᱫ ᱮᱢ ᱵᱮᱱᱟᱜ ᱛᱟᱵᱚᱱᱟ? ᱢᱟᱥᱴᱟᱨ ᱜᱤᱧ ᱵᱮᱱᱟᱜᱼᱟ᱾ ᱛᱚ ᱟᱢ ᱢᱟᱪᱮᱫ ᱜᱮ ᱪᱮᱫᱟᱜ ᱮᱢ ᱠᱩᱥᱤᱭᱟᱫᱟ? ᱢᱟᱪᱮᱫ, ᱥᱟᱱᱛᱟᱞᱤ ᱢᱤᱰᱤᱭᱟᱢ ᱨᱮᱱ ᱢᱟᱪᱮᱫ ᱫᱚ ᱟᱹᱰᱤ ᱟᱱᱟᱴ ᱜᱮᱭᱟ, ᱥᱟᱶᱛᱮ ᱤᱧ ᱵᱟᱲᱟᱭᱟ ᱢᱟᱪᱮᱫ ᱫᱚ ᱯᱷᱤᱞᱳᱡᱚᱯᱷᱤ ᱟᱨ ᱜᱟᱭᱤᱰ ᱞᱟᱭᱤᱱ ᱠᱟᱱᱟ ᱠᱚ ᱢᱮᱱᱛᱮ᱾ ᱛᱚ ᱱᱚᱜᱼᱚᱭ ᱡᱮ ᱟᱢ ᱢᱟᱪᱮᱫ ᱮᱢ ᱠᱷᱚᱡᱚᱜ ᱠᱟᱱᱟ, ᱛᱚ ᱛᱮᱦᱮᱧ ᱟᱢ ᱥᱟᱱᱛᱟᱲᱤ ᱢᱤᱰᱤᱭᱟᱢ ᱛᱮ ᱯᱟᱲᱦᱟᱣ ᱠᱟᱛᱮ ᱡᱮ ᱱᱚᱝᱠᱟᱢ ᱨᱮᱡᱟᱞᱴ ᱫᱟᱲᱮᱭᱟᱜᱼᱟ, ᱛᱚ ᱱᱚᱜᱼᱚ ᱱᱟ ᱨᱮᱡᱟᱞᱴ ᱛᱟᱭᱚᱢ ᱨᱮ ᱡᱟᱦᱟᱱᱟᱜ ᱚᱱᱠᱟᱱᱟᱜ ᱟᱱᱟᱴ ᱮᱴᱠᱮᱴᱚᱬᱮ ᱟᱢᱟᱜ ᱥᱟᱢᱟᱝ ᱨᱮ ᱦᱮᱡ ᱞᱮᱱ ᱛᱟᱦᱮᱱᱟ? ᱟᱱᱟᱴ ᱮᱴᱠᱮᱴᱚᱬᱮ ᱫᱚ ᱚᱱᱠᱟ ᱫᱚ ᱦᱩᱭ ᱞᱮᱱ ᱜᱮᱭᱟ, ᱢᱮᱱᱠᱷᱟᱱ ᱚᱱᱟ ᱠᱚᱫᱚ ᱚᱠᱚᱭ ᱠᱚᱣᱟᱜ ᱛᱮ ᱜᱚᱲᱚ ᱠᱚᱢ ᱧᱟᱢ ᱠᱮᱫ ᱛᱮ ᱚᱱᱟ ᱠᱚᱫᱚᱢ ᱥᱚᱞᱦᱮ ᱟᱠᱟᱫᱟ? ᱥᱠᱩᱞ ᱨᱮᱱ ᱢᱟᱪᱮᱫ ᱠᱚ ᱥᱟᱶ ᱟᱨ ᱚᱲᱟᱜ ᱨᱮᱱ ᱟᱭᱳᱼᱵᱟᱵᱟ ᱠᱤᱱ ᱜᱚᱲᱚ ᱥᱚᱯᱚᱦᱚᱫ ᱧᱟᱢ ᱠᱟᱛᱮ ᱜᱮ ᱤᱧ ᱟᱢ ᱵᱮᱪ ᱨᱮᱱ ᱡᱟᱦᱟᱸᱭ ᱠᱚ ᱢᱮᱱᱟᱜ ᱠᱚᱣᱟ ᱯᱟᱹᱴᱷᱩᱣᱟᱹ ᱠᱚ, ᱩᱱᱠᱩ ᱱᱚᱣᱟ ᱜᱮ ᱞᱟᱹᱭ ᱥᱟᱱᱟᱧ ᱠᱟᱱᱟ ᱡᱮ ᱯᱨᱚᱛᱤᱫᱤᱱ 10 ᱠᱷᱚᱱᱟᱜ 12 ᱜᱷᱚᱱᱴᱟ ᱯᱟᱲᱦᱟᱣ ᱦᱩᱭᱩᱜᱼᱟ, ᱥᱟᱶᱛᱮ ᱴᱟᱨᱜᱮᱴ ᱫᱚᱦᱚᱭ ᱦᱩᱭᱩᱜᱼᱟ, ᱵᱟᱝᱢᱟ ᱡᱮ ᱱᱤᱱᱟᱹᱜ ᱴᱟᱨᱜᱮᱴ, ᱡᱮᱢᱚᱱ 80%, 60%, ᱱᱚᱝᱠᱟ ᱴᱟᱨᱜᱮᱴ ᱫᱚᱦᱚ ᱠᱟᱛᱮ ᱢᱚᱱᱳᱡᱳᱜᱽ ᱠᱟᱛᱮ ᱯᱟᱲᱦᱟᱣ ᱦᱩᱭᱩᱜᱼᱟ᱾ ᱤᱧ ᱚᱞᱪᱤᱠᱤ ᱵᱳᱭ ᱯᱟᱲᱦᱟᱣ ᱠᱟᱛᱮ ᱤᱧ ᱱᱚᱝᱠᱟ ᱢᱟᱱᱮ ᱟᱢ ᱥᱟᱱᱛᱟᱲᱤ ᱯᱟᱹᱨᱥᱤ ᱡᱟᱦᱟᱸ ᱫᱚ ᱡᱟᱱᱟᱢ ᱟᱲᱟᱝ ᱠᱟᱱ ᱛᱟᱵᱚᱱᱟ, ᱚᱞᱪᱤᱠᱤ ᱛᱮ ᱟᱠᱷᱚᱨ ᱛᱮᱢ ᱚᱞ ᱟᱠᱟᱫᱼᱟ, ᱛᱮᱦᱮᱧ ᱚᱱᱟ ᱛᱮ ᱚᱞ ᱠᱟᱛᱮ ᱜᱮ ᱛᱮᱦᱮᱧ ᱱᱚᱝᱠᱟ ᱢᱤᱫᱴᱟᱝ ᱵᱷᱟᱜᱮ ᱨᱮᱡᱟᱞᱴ ᱮᱢ ᱦᱟᱢᱮᱴ ᱫᱟᱲᱮ ᱠᱟᱣᱫᱟ᱾ ᱢᱟᱱᱮ ᱱᱚᱣᱟ ᱠᱷᱚᱱᱟᱜ ᱟᱢᱟᱜ ᱯᱟᱹᱛᱭᱟᱹᱣ ᱦᱩᱭᱩᱜ ᱠᱟᱱᱟ ᱡᱮ ᱥᱟᱱᱛᱟᱲᱤ ᱯᱟᱹᱨᱥᱤ ᱛᱮ ᱯᱟᱲᱦᱟᱣ ᱞᱮᱱ ᱨᱮᱦᱚᱸ ᱨᱮᱡᱟᱞᱴ ᱵᱷᱟᱜᱮ ᱠᱚᱨᱟᱣ ᱜᱟᱱᱚᱜᱼᱟ? ᱦᱮᱸ, ᱠᱚᱨᱟᱣ ᱜᱟᱱᱚᱜᱼᱟ ᱵᱷᱟᱜᱮ᱾ ᱴᱷᱤᱠ ᱱᱚᱝᱠᱟᱱ ᱫᱤᱱ ᱨᱮ ᱟᱥᱟᱢ ᱥᱚᱨᱠᱟᱨ ᱠᱮᱵᱤᱱᱮᱴ ᱥᱤᱫᱽᱫᱷᱟᱱᱛᱚ ᱦᱟᱛᱟᱣ ᱠᱮᱫᱟᱭ ᱚᱞᱪᱤᱠᱤ ᱥᱠᱨᱤᱯᱴ ᱛᱟᱞᱟᱛᱮ ᱯᱨᱤ ᱯᱨᱟᱭᱢᱟᱨᱤ ᱠᱷᱚᱱ ᱥᱟᱱᱛᱟᱞᱤ ᱢᱤᱰᱤᱭᱟᱢ ᱛᱮ ᱚᱞᱚᱜ ᱯᱚᱲᱦᱚᱱ ᱮᱛᱚᱦᱚᱵᱚᱜᱼᱟ᱾ ᱚᱞᱪᱤᱠᱤ ᱟᱠᱷᱚᱨ ᱛᱮ ᱚᱞᱚᱜ ᱯᱚᱲᱦᱚᱱ ᱵᱟᱠᱷᱨᱟ ᱟᱥᱣᱟ, ᱮᱥᱮᱠᱟ, ᱟᱥᱟᱢ ᱥᱟᱦᱤᱛᱛᱚ ᱯᱚᱨᱤᱥᱚᱫᱽ, ᱚᱞ ᱟᱥᱟᱢ ᱥᱟᱱᱛᱟᱞᱤ ᱥᱴᱩᱰᱮᱱᱴ, ᱡᱟᱦᱮᱨ ᱛᱷᱟᱱ ᱠᱚᱢᱤᱴᱤ ᱴᱟᱴᱟ ᱠᱚᱨᱚᱱᱰᱤ ᱨᱮᱱ ᱢᱟᱬᱛᱮ ᱠᱚ ᱥᱮᱴᱮᱨ ᱛᱟᱦᱮᱸ ᱠᱟᱛᱮ ᱯᱟᱨᱚᱢᱮᱱ 25/4/2023 ᱟᱥᱟᱢ ᱢᱩᱠᱷᱭᱚᱢᱚᱱᱛᱨᱤ ᱦᱮᱢᱚᱱᱛ ᱵᱤᱥᱣᱚ ᱥᱚᱨᱢᱟ ᱴᱷᱮᱱ ᱟᱥᱣᱟ ᱯᱟᱦᱴᱟ ᱠᱷᱚᱱ ᱠᱷᱚᱡᱽ ᱥᱟᱠᱟᱢ ᱪᱟᱞ ᱞᱮᱱᱟ᱾ ᱱᱤᱛ ᱚᱠᱛᱮ ᱱᱚᱣᱟ ᱫᱚ ᱨᱟᱹᱥᱠᱟᱹ ᱨᱮᱭᱟᱜ ᱜᱮ ᱠᱟᱛᱷᱟ᱾ ᱯᱚᱪᱷᱤᱢ ᱵᱟᱝᱞᱟ ᱛᱟᱭᱚᱢ ᱟᱥᱟᱢ ᱥᱚᱨᱠᱟᱨ ᱚᱞᱪᱤᱠᱤ ᱟᱠᱷᱚᱨ ᱥᱟᱱᱛᱟᱞᱤ ᱢᱤᱰᱤᱭᱟᱢ ᱛᱮ ᱚᱞᱚᱜ ᱮ ᱮᱛᱚᱦᱚᱵ ᱮᱫᱟ᱾ ᱫᱮᱞᱟ ᱮᱱᱠᱷᱟᱱ ᱟᱥᱣᱟ ᱯᱟᱨᱥᱮᱛ ᱢᱟᱹᱱ ᱞᱚᱠᱠᱷᱚᱱ ᱠᱤᱥᱠᱩᱣᱟᱜ ᱠᱟᱛᱷᱟ ᱵᱚᱱ ᱟᱸᱡᱚᱢᱟ᱾ ᱤᱧ ᱫᱚ All India Santali Writers President. ᱛᱮᱦᱮᱧ ᱟᱥᱟᱢ ᱨᱮᱱᱟᱜ ᱢᱤᱫ ᱠᱷᱚᱵᱚᱨ ᱧᱟᱢ ᱮᱱᱟ, ᱱᱤᱭᱟᱹ ᱥᱤᱸᱜᱟᱹᱲ ᱫᱟᱞᱟ ᱫᱟᱞᱤ᱾ ᱟᱥᱟᱢ ᱨᱮᱱ ᱮᱰᱩᱠᱮᱥᱚᱱ ᱢᱤᱱᱤᱥᱴᱟᱨ ᱨᱚᱱᱳᱡᱽ ᱯᱮᱜᱩ ᱟᱭᱟᱜ ᱴᱩᱭᱴᱟᱨ ᱛᱟᱞᱟᱛᱮ ᱫᱤᱥᱚᱢ ᱦᱚᱲᱮ ᱵᱟᱲᱟᱭ ᱦᱚᱪᱚ ᱠᱟᱜ ᱠᱚᱣᱟ ᱡᱮ ᱟᱥᱟᱢ ᱫᱤᱥᱚᱢ ᱨᱮ ᱥᱟᱱᱛᱟᱲᱤ ᱯᱟᱹᱨᱥᱤ ᱚᱞᱪᱤᱠᱤ ᱛᱟᱞᱟᱛᱮ ᱚᱞᱚᱜ ᱯᱟᱲᱦᱟᱣ ᱮᱛᱚᱦᱚᱵᱚᱜᱼᱟ᱾ ᱛᱮᱦᱮᱧ ᱜᱮ ᱚᱱᱟ ᱫᱚ ᱟᱥᱟᱢ ᱨᱮᱱᱟᱜ ᱠᱮᱵᱤᱱᱮᱴ ᱨᱮ ᱯᱟᱥ ᱮᱱᱟ᱾ ᱚᱱᱟ ᱞᱮᱠᱟᱛᱮ All India Santali Writers Association ᱯᱟᱦᱴᱟ ᱥᱮᱫ ᱠᱷᱚᱱ ᱡᱟᱦᱟᱸ ᱢᱮᱢᱳᱨᱮᱱᱰᱟᱢ ᱠᱚ ᱪᱟᱞ ᱦᱩᱭ ᱞᱮᱱᱟ, ᱚᱱᱟ ᱨᱮᱱᱟᱜ ᱚᱨᱡᱚ ᱜᱮ ᱠᱟᱱᱟ ᱛᱮᱦᱮᱧ ᱫᱚ᱾ ᱟᱨ ᱚᱱᱟ ᱞᱮᱠᱟᱛᱮ All India Santali Writers Association ᱥᱟᱶ ᱥᱟᱶᱛᱮ ᱟᱥᱟᱢ ᱨᱮᱱ ᱜᱟᱛᱮ ᱜᱟᱶᱛᱟ, ᱢᱮᱱᱢᱟ ᱟᱥᱮᱠᱟ, ᱢᱮᱱᱢᱟ ᱚᱸᱰᱮ ᱯᱟᱹᱴᱷᱩᱣᱟᱹ ᱜᱟᱶᱛᱟ, ᱢᱟᱹᱡᱷᱤ ᱢᱟᱰᱣᱟ, ᱥᱟᱱᱟᱢ ᱠᱚᱣᱟᱜ ᱢᱟᱱᱮ ᱜᱚᱲᱚ ᱛᱟᱞᱟᱛᱮ ᱛᱮᱦᱮᱧ ᱱᱚᱣᱟ ᱡᱤᱛᱠᱟᱹᱨ ᱫᱚ ᱦᱩᱭ ᱠᱟᱱᱟ᱾ ᱛᱮᱦᱮᱧ ᱟᱥᱟᱢ ᱫᱤᱥᱚᱢ ᱨᱮᱦᱚᱸ ᱥᱟᱱᱛᱟᱲᱤ ᱯᱟᱹᱨᱥᱤ ᱛᱮ ᱚᱞᱚᱜ ᱯᱟᱲᱦᱟᱣ ᱨᱮᱱᱟᱜ ᱫᱟᱣ ᱵᱚᱱ ᱧᱟᱢ ᱟᱠᱟᱫᱼᱟ᱾ ᱟᱨ ᱚᱱᱟ ᱞᱮᱠᱟᱛᱮ ᱱᱚᱰᱮ ᱟᱥᱟᱢ ᱫᱤᱥᱚᱢ ᱨᱮᱱ CM, ᱚᱸᱰᱮ ᱨᱮᱱ ᱠᱮᱵᱤᱱᱮᱴ ᱢᱤᱱᱤᱥᱴᱟᱨ, ᱮᱰᱩᱠᱮᱥᱚᱱ ᱢᱤᱱᱤᱥᱴᱟᱨ, ᱥᱟᱱᱟᱢ ᱠᱚ ᱱᱮᱦᱚᱲ ᱯᱟᱦᱴᱟ ᱥᱮᱫ ᱠᱷᱚᱱ, ᱢᱮᱱᱢᱟ ᱟᱭᱥᱣᱟ ᱯᱟᱦᱴᱟ ᱥᱮᱫ ᱠᱷᱚᱱ ᱜᱩᱱ ᱢᱟᱱᱟᱣ ᱥᱟᱨᱦᱟᱣ ᱪᱟᱞ ᱦᱩᱭᱩᱜ ᱠᱟᱱᱟ᱾ ᱚᱱᱟ ᱥᱟᱶ ᱥᱟᱶᱛᱮ ᱡᱟᱦᱟᱸ ᱛᱤᱱᱟᱹᱜ ᱟᱥᱟᱢ ᱨᱮᱱ ᱜᱟᱛᱮ ᱜᱟᱶᱛᱟ ᱠᱚ ᱜᱚᱲᱚ ᱨᱮᱠᱚ ᱛᱟᱦᱮᱸ ᱠᱟᱱᱟ, ᱥᱟᱱᱟᱢ ᱠᱚᱜᱮ ᱜᱩᱱ ᱢᱟᱱᱟᱣ ᱥᱟᱨᱦᱟᱣ ᱪᱟᱞ ᱦᱩᱭᱩᱜ ᱠᱟᱱᱟ᱾ ᱱᱤᱛᱚᱜ ᱫᱚ ᱱᱚᱣᱟ ᱫᱚ ᱠᱩᱥᱤ ᱟᱨ ᱨᱟᱹᱥᱠᱟᱹ ᱨᱮᱱᱟᱜ ᱠᱟᱛᱷᱟ ᱠᱟᱱᱟ, ᱥᱩᱫᱷᱩ ᱟᱥᱟᱢ ᱫᱤᱥᱚᱢ ᱞᱟᱹᱜᱤᱫ ᱫᱚ ᱵᱟᱝ ᱠᱟᱱᱟ᱾ ᱱᱚᱣᱟ ᱛᱮᱦᱮᱧ ᱡᱟᱦᱟᱸ ᱚᱞᱪᱤᱠᱤ ᱢᱤᱥᱚᱱ ᱟᱭᱥᱣᱟ ᱦᱚᱛᱮᱛᱮ ᱟᱨ ᱜᱚᱲᱚ ᱨᱮ ᱱᱚᱰᱮ ᱛᱟᱦᱮᱸ ᱠᱟᱱᱟᱭ ᱡᱟᱦᱮᱨ ᱜᱟᱲ ᱠᱚᱢᱤᱴᱤ ᱡᱟᱢᱥᱮᱫᱽᱯᱩᱨ, ᱱᱩᱠᱤᱱᱟᱜ ᱡᱟᱦᱟᱸ ᱚᱵᱷᱤᱡᱟᱱ, ᱚᱱᱟ ᱫᱚ ᱛᱮᱦᱮᱧ ᱢᱟᱱᱮ ᱥᱟᱠᱥᱮᱥ ᱠᱟᱱᱟ ᱢᱮᱱ ᱜᱟᱱᱚᱜᱼᱟ᱾ ᱢᱮᱱ ᱜᱟᱱᱚᱜᱼᱟ ᱫᱚ ᱵᱟᱝ, ᱥᱟᱠᱥᱮᱥ ᱠᱟᱱᱟ᱾ ᱟᱨᱚ ᱠᱟᱹᱢᱤ ᱦᱚᱨᱟ ᱢᱮᱱᱟᱜᱼᱟ ᱞᱟᱦᱟ ᱥᱮᱫ᱾ ᱯᱩᱛᱷᱤ ᱯᱟᱛᱷᱟᱢ ᱛᱮᱭᱟᱨ ᱨᱮᱱᱟᱜ ᱠᱟᱛᱷᱟ ᱠᱚ ᱢᱮᱱᱟᱜᱼᱟ, ᱚᱱᱟ ᱠᱟᱹᱢᱤ ᱠᱚ ᱞᱟᱦᱟ ᱤᱫᱤ ᱦᱩᱭᱩᱜᱼᱟ᱾ ᱟᱨ ᱱᱚᱣᱟ ᱛᱟᱞᱟ ᱛᱮᱜᱮ ᱚᱸᱰᱮᱱᱟᱜ ᱚᱞᱚᱜ ᱯᱟᱲᱦᱟᱣ ᱞᱟᱦᱟ ᱥᱮᱫ ᱪᱟᱞᱟᱜᱼᱟ᱾ ᱯᱨᱟᱭᱢᱟᱨᱤ ᱠᱷᱚᱱ ᱮᱠᱵᱟᱨᱮ ᱵᱤᱥᱥᱚᱵᱤᱫᱽᱫᱟᱞᱚᱭ ᱯᱚᱨᱡᱚᱱᱛᱚ ᱥᱮ ᱡᱮᱜᱮᱛ ᱟᱥᱲᱟ ᱯᱚᱨᱡᱚᱱᱛᱚ ᱚᱸᱰᱮ ᱡᱟᱛᱮ ᱚᱞᱚᱜ ᱯᱟᱲᱦᱟᱣ ᱪᱟᱞᱟᱜ ᱢᱟ, ᱚᱱᱟ ᱞᱟᱹᱜᱤᱫ ᱛᱮ ᱨᱚᱯᱚᱲ ᱦᱩᱭᱩᱜᱼᱟ᱾ ᱛᱮᱦᱮᱧ ᱱᱚᱣᱟ ᱠᱩᱥᱤ ᱨᱟᱹᱥᱠᱟᱹ ᱫᱚ ᱥᱩᱫᱷᱩ ᱟᱥᱟᱢ ᱫᱤᱥᱚᱢ ᱞᱟᱹᱜᱤᱫ ᱫᱚ ᱵᱟᱝ ᱠᱟᱱᱟ, ᱱᱚᱣᱟ ᱫᱚ ᱥᱟᱨᱟ ᱵᱷᱟᱨᱚᱛ ᱫᱤᱥᱚᱢ ᱞᱟᱹᱜᱤᱫ ᱠᱟᱱᱟ᱾ ᱛᱚ ᱛᱟᱢᱟᱢ ᱥᱟᱨᱟ ᱵᱷᱟᱨᱚᱛ ᱫᱤᱥᱚᱢ ᱨᱮᱱ ᱥᱟᱱᱟᱢ ᱠᱚ ᱴᱷᱮᱱ ᱜᱮ ᱱᱤᱭᱟᱹ ᱜᱮ ᱵᱟᱨᱛᱟ ᱛᱟᱦᱮᱱ ᱠᱟᱱᱟ, ᱥᱟᱱᱟᱢ ᱠᱚᱜᱮ ᱥᱟᱱᱛᱟᱲᱤ ᱯᱟᱹᱨᱥᱤ ᱚᱞᱪᱤᱠᱤ ᱟᱠᱷᱚᱨ ᱛᱟᱞᱟ ᱛᱮᱵᱚᱱ ᱚᱞᱚᱜ ᱯᱟᱲᱦᱟᱜᱼᱟ ᱟᱨ ᱟᱵᱚᱣᱟᱜ ᱟᱭᱳ ᱟᱲᱟᱝ ᱵᱚᱱ ᱫᱩᱞᱟᱹᱲᱟᱜᱼᱟ, ᱟᱵᱚᱣᱟᱜ ᱯᱟᱹᱨᱥᱤ ᱵᱚᱱ ᱞᱟᱦᱟ ᱤᱫᱤᱭᱟ ᱟᱨ ᱟᱵᱚᱣᱟᱜ ᱱᱚᱣᱟ ᱯᱟᱹᱨᱥᱤ ᱫᱷᱟᱹᱨᱛᱤ ᱡᱟᱠᱟᱛ ᱨᱮ ᱥᱚᱨᱮᱥ ᱴᱷᱟᱶ ᱨᱮ ᱥᱮᱴᱮᱨᱚᱜᱼᱟ᱾ ᱢᱮᱱᱠᱷᱟᱱ ᱱᱤᱛᱚᱜ ᱫᱚ ᱟᱭᱥᱣᱟ ᱡᱮᱱᱟᱨᱮᱞ ᱥᱮᱠᱨᱮᱴᱟᱨᱤ ᱢᱟᱹᱱ ᱨᱚᱵᱤᱱᱫᱨᱚᱱᱟᱛᱷ ᱢᱩᱨᱢᱩᱣᱟᱜ ᱠᱟᱛᱷᱟ ᱵᱚᱱ ᱟᱸᱡᱚᱢᱟ᱾ ᱪᱟᱞᱟᱣᱮᱱ 21 ᱛᱟᱹᱨᱤᱠᱷ ᱠᱷᱚᱱ 26 ᱛᱟᱹᱨᱤᱠᱷ ᱫᱷᱟᱹᱵᱤᱡ ᱮᱯᱨᱤᱞ ᱢᱟᱹᱦᱱᱟᱹ ᱨᱮ ᱡᱟᱦᱟᱸ ᱯᱨᱳᱜᱨᱟᱢ ᱫᱚᱦᱚ ᱞᱮᱱᱟ ᱟᱥᱟᱢ ᱥᱟᱸᱜᱷᱟᱨ ᱨᱮᱱᱟᱜ, ᱱᱚᱣᱟ ᱤᱫᱤ ᱠᱟᱛᱮ ᱫᱚ ᱵᱟᱨᱭᱟ ᱜᱟᱶᱛᱟ ᱠᱤᱱ ᱪᱟᱞᱟᱣ ᱞᱮᱱᱟ, All India Santali Writers Association ᱥᱟᱶᱛᱮ ᱡᱟᱦᱮᱨ ᱛᱷᱟᱱ ᱠᱚᱢᱤᱴᱤ ᱡᱟᱢᱥᱮᱫᱽᱯᱩᱨ, ᱵᱟᱱᱟᱨ ᱜᱟᱶᱛᱟ ᱦᱚᱛᱮ ᱛᱮᱜᱮ ᱱᱚᱣᱟ ᱥᱟᱸᱜᱷᱟᱨ ᱠᱟᱹᱢᱤ ᱦᱚᱨᱟ ᱫᱚ ᱥᱟᱹᱜᱩᱱ ᱞᱮᱱᱟ᱾ ᱟᱫᱚ 21 ᱠᱷᱚᱱᱟᱜ 25 ᱛᱟᱹᱨᱤᱠᱷ ᱫᱷᱟᱹᱵᱤᱡ ᱟᱹᱰᱤ ᱜᱟᱱ ᱡᱟᱭᱜᱟ ᱨᱮ ᱟᱥᱟᱢ ᱨᱮ ᱯᱨᱳᱜᱨᱟᱢ ᱦᱩᱭᱱᱟ᱾ ᱟᱨ 26 ᱛᱟᱹᱨᱤᱠᱷ ᱫᱚ, 25 ᱛᱟᱹᱨᱤᱠᱷ ᱫᱚ ᱚᱸᱰᱮᱱᱤᱡ ᱡᱟᱦᱟᱸᱭ ᱥᱤᱠᱠᱷᱟ ᱢᱚᱱᱛᱨᱤ ᱠᱟᱱᱟᱭ, ᱮᱡᱩᱠᱮᱥᱚᱱ ᱢᱤᱱᱤᱥᱴᱨᱤ ᱠᱟᱱᱟᱭ, ᱨᱚᱱᱳᱡᱽ ᱯᱮᱜᱩ, ᱩᱱᱤ ᱥᱟᱞᱟᱜ ᱧᱟᱯᱟᱢ ᱦᱩᱭᱱᱟ᱾ ᱟᱫᱚ ᱱᱚᱣᱟ ᱜᱟᱶᱛᱟ ᱯᱟᱥᱴᱟ ᱥᱮᱱ ᱠᱷᱚᱱ ᱥᱟᱶᱛᱮ ᱟᱨᱦᱚᱸ ᱟᱥᱟᱢ ᱨᱮᱱ ᱮᱴᱟᱜ ᱜᱟᱶᱛᱟ ᱠᱚ ᱡᱟᱦᱟᱸᱭ ᱠᱚ ᱛᱟᱦᱮᱸ ᱠᱟᱱᱟ, ᱚᱱᱟ ᱛᱟᱞᱟᱨᱮ ᱯᱟᱹᱴᱷᱩᱣᱟᱹ ᱜᱟᱶᱛᱟ All Assam Santal Students Union, ᱟᱥᱮᱠᱟ ᱟᱥᱟᱢ, ᱮᱢᱟᱱ ᱜᱟᱶᱛᱟ ᱠᱚ ᱢᱮᱥᱟ ᱠᱟᱛᱮ ᱢᱮᱢᱳᱨᱮᱱᱰᱟᱢ ᱪᱟᱞ ᱞᱮᱱᱟ᱾ ᱚᱱᱟ ᱨᱮᱱᱟᱜ ᱚᱨᱡᱚ ᱜᱮ ᱛᱮᱦᱮᱧ ᱫᱚ ᱱᱚᱣᱟ ᱟᱥᱟᱢ ᱨᱮ ᱚᱞᱪᱤᱠᱤ ᱛᱮ ᱥᱟᱱᱛᱟᱲ ᱯᱟᱹᱨᱥᱤ ᱥᱮᱬᱟ ᱞᱟᱹᱜᱤᱫ ᱪᱮ ᱜᱤᱫᱽᱨᱟᱹ ᱠᱚ ᱯᱟᱲᱦᱟᱜ ᱞᱟᱹᱜᱤᱫ ᱱᱚᱣᱟ ᱫᱟᱣ ᱵᱚᱱ ᱧᱟᱢ ᱟᱠᱟᱫᱼᱟ᱾ ᱱᱚᱣᱟ ᱫᱚ ᱟᱹᱰᱤ ᱜᱮ ᱨᱟᱹᱥᱠᱟᱹ ᱨᱮᱱᱟᱜ ᱠᱟᱛᱷᱟ ᱠᱟᱱᱟ᱾ ᱟᱨ ᱱᱚᱣᱟ ᱠᱟᱛᱷᱟ ᱫᱚ ᱛᱮᱦᱮᱧ ᱛᱤᱠᱤᱱ ᱵᱮᱲᱟ ᱯᱨᱤᱛᱷᱤ ᱢᱟᱹᱡᱷᱤ, ᱡᱟᱦᱟᱸᱭ ᱫᱚ All India Santali Writers Association ᱨᱮᱱ ᱫᱤᱥᱟᱹ ᱩᱫᱩᱜᱤᱭᱟᱹ ᱠᱟᱱᱟᱭ, ᱩᱱᱤ ᱦᱚᱛᱮ ᱛᱮ ᱵᱟᱰᱟᱭᱮᱱᱟ᱾ ᱚᱱᱟ ᱥᱟᱶᱛᱮ ᱡᱟᱦᱟᱸᱭ ᱥᱤᱠᱥᱟ ᱢᱚᱱᱛᱨᱤ ᱨᱚᱱᱳᱡᱽ ᱯᱮᱜᱩ, ᱥᱟᱶᱛᱮ ᱠᱚᱱᱵᱷᱮᱱᱟᱨ ᱟᱥᱟᱢ, ᱡᱟᱦᱟᱸᱭ ᱫᱚ ᱟᱥᱟᱢ ᱨᱤᱱᱤᱡ ᱪᱤᱯ ᱢᱤᱱᱤᱥᱴᱟᱨ, ᱩᱱᱤ ᱵᱚᱭᱦᱟ ᱠᱟᱱᱟᱭ, ᱪᱮᱫ ᱧᱩᱛᱩᱢ ᱛᱟᱭ? ᱵᱤᱥᱣ ᱥᱚᱨᱢᱟ᱾ ᱦᱮᱢᱚᱱᱛᱚ᱾ ᱪᱮᱫ? ᱦᱮᱢᱚᱱᱛᱚ ᱵᱤᱥᱣ ᱥᱚᱨᱢᱟ ᱤᱡ ᱵᱚᱭᱦᱟ ᱛᱟᱭ᱾ ᱫᱤᱜᱚᱱᱛᱚ ᱵᱤᱥᱣ᱾ ᱫᱤᱜᱚᱱᱛᱚ ᱵᱤᱥᱣᱚᱠᱚᱨᱢᱟ, ᱩᱱᱤ ᱥᱟᱞᱟᱜ ᱦᱚᱸ ᱜᱟᱞᱢᱟᱨᱟᱣ ᱦᱩᱭᱱᱟ᱾ ᱵᱤᱥᱣ ᱥᱚᱨᱢᱟ, ᱩᱱᱤ ᱥᱟᱞᱟᱜ ᱦᱚᱸ ᱜᱟᱞᱢᱟᱨᱟᱣ ᱦᱩᱭᱱᱟ᱾ ᱟᱫᱚ ᱱᱚᱣᱟ ᱤᱫᱤ ᱠᱟᱛᱮ ᱟᱹᱰᱤ ᱥᱟᱨᱦᱟᱣ ᱪᱟᱞ ᱟᱫᱮᱭᱟ᱾ ᱚᱱᱟ ᱥᱟᱶᱛᱮ ᱥᱤᱠᱠᱷᱟ ᱢᱚᱱᱛᱨᱤ ᱥᱟᱞᱟᱜ ᱦᱚᱸ ᱜᱟᱞᱢᱟᱨᱟᱣ ᱦᱩᱭᱱᱟ ᱟᱨ ᱴᱩᱭᱴᱟᱨ ᱛᱮᱦᱚᱸ ᱚᱱᱟ ᱫᱷᱚᱱᱭᱚᱵᱟᱫ ᱮᱢ ᱮᱱᱟ ᱱᱚᱣᱟ ᱯᱟᱥᱴᱟ ᱠᱷᱚᱱᱟᱜ᱾ ᱱᱚᱣᱟ ᱤᱫᱤ ᱠᱟᱛᱮ ᱟᱹᱰᱤ ᱜᱮ ᱨᱟᱹᱥᱠᱟᱹ ᱨᱮᱱᱟᱜ ᱠᱟᱛᱷᱟ ᱠᱟᱱᱟ᱾ ᱛᱮᱦᱮᱧᱟᱜ ᱫᱤᱱ ᱨᱮ ᱡᱟᱦᱟᱸ ᱚᱞᱪᱤᱠᱤ ᱤᱫᱤ ᱠᱟᱛᱮ ᱱᱚᱰᱮ ᱡᱷᱟᱲᱠᱷᱚᱸᱰ ᱨᱮ ᱮᱯᱮᱨᱦᱮᱸᱰᱮ ᱪᱟᱞᱟᱜ ᱠᱟᱱᱟ, ᱢᱮᱱᱠᱷᱟᱱ ᱫᱚ ᱟᱥᱟᱢ ᱞᱮᱠᱟᱱ ᱫᱤᱥᱚᱢ ᱨᱮ ᱚᱸᱰᱮ ᱚᱞᱪᱤᱠᱤ ᱢᱟᱱᱭᱚᱛᱟ ᱠᱚ ᱮᱢᱮᱜᱼᱟ ᱠᱚ, ᱱᱚᱣᱟ ᱫᱚ ᱟᱹᱰᱤ ᱜᱮ ᱜᱚᱨᱚᱵᱽ ᱨᱮᱱᱟᱜ ᱟᱨ ᱥᱟᱨᱦᱟᱣ ᱨᱮᱱᱟᱜ ᱠᱟᱛᱷᱟ ᱠᱟᱱᱟ᱾ ᱟᱫᱚ ᱢᱮᱱᱠᱷᱟᱱ ᱡᱷᱟᱲᱠᱷᱚᱸᱰ ᱨᱮᱱ ᱦᱚᱸ ᱡᱚᱛᱚ ᱦᱚᱲ, ᱤᱧ ᱫᱚ ᱵᱤᱥᱮᱥ ᱠᱟᱛᱮ ᱱᱚᱣᱟ ᱢᱮᱥᱮᱡᱽ ᱮᱢ ᱥᱟᱱᱟᱧᱟ ᱥᱮ ᱚᱞᱪᱤᱠᱤ ᱵᱚᱱ ᱟᱸᱜᱚᱪ ᱢᱟ ᱟᱨ ᱱᱚᱣᱟ ᱛᱮᱜᱮ ᱥᱟᱶᱦᱮᱫᱟᱜ ᱦᱟᱨᱟ ᱵᱩᱨᱩ, ᱥᱟᱱᱛᱟᱲᱤ ᱥᱟᱶᱦᱮᱫᱟᱜ ᱦᱟᱨᱟ ᱵᱩᱨᱩ ᱨᱮ ᱟᱵᱚᱣᱟᱜ ᱠᱟᱹᱢᱤ ᱵᱚᱱ ᱮᱢᱟ᱾ ᱟᱵᱚᱣᱟᱜ ᱡᱳᱜᱽᱫᱟᱱ ᱵᱚᱱ ᱮᱢᱟ᱾ ᱥᱟᱨᱦᱟᱣ᱾ ᱱᱤᱛᱚᱜ ᱫᱚ ᱢᱟᱱᱚᱛᱤᱭᱟᱹ ᱥᱚᱯᱱᱟ ᱦᱮᱢᱵᱨᱚᱢᱟᱜ ᱠᱟᱛᱷᱟ ᱵᱚᱱ ᱟᱸᱡᱚᱢᱟ᱾ ᱡᱚᱦᱟᱨ ᱜᱮ᱾ ᱟᱨ ᱤᱧ ᱫᱚ ᱥᱚᱯᱱᱟ ᱦᱮᱢᱵᱨᱚᱢ ᱠᱟᱹᱱᱟᱹᱧ᱾ ᱟᱨ ᱤᱧ ᱫᱚ ᱟᱭᱥᱣᱟ ᱨᱮᱱ ᱞᱟᱭᱵᱨᱮᱨᱤ ᱥᱮᱠᱨᱮᱴᱟᱨᱤ ᱠᱟᱹᱱᱟᱹᱧ᱾ ᱟᱨ ᱤᱧ ᱦᱚᱸ ᱱᱚᱣᱟ ᱟᱥᱟᱢ ᱥᱟᱸᱜᱷᱟᱨ ᱨᱮ ᱫᱚᱧ ᱥᱮᱱ ᱞᱮᱱᱟ᱾ ᱟᱨ ᱛᱮᱦᱮᱧ ᱱᱚᱜᱼᱚ ᱱᱩᱱ ᱢᱟᱨᱟᱝ ᱚᱞᱪᱤᱠᱤ ᱨᱮᱱᱟᱜ ᱥᱟᱠᱥᱮᱥ ᱦᱩᱭ ᱠᱟᱱᱛᱮ ᱟᱹᱰᱤ ᱨᱟᱹᱥᱠᱟᱹᱧ ᱵᱩᱡᱷᱟᱹᱣᱮᱫᱼᱟ᱾ ᱟᱨ ᱚᱸᱰᱮ ᱨᱮᱱ ᱵᱚᱭᱦᱟ ᱠᱚ ᱡᱟᱦᱟᱸ ᱜᱚᱲᱚ ᱠᱚ ᱮᱢ ᱟᱠᱟᱫᱼᱟ, ᱩᱱᱠᱩ ᱟᱹᱰᱤ ᱥᱟᱨᱦᱟᱣᱤᱧ ᱪᱟᱞ ᱟᱠᱚ ᱠᱟᱱᱟ᱾ ᱟᱨ ᱱᱚᱜᱼᱚᱭ ᱛᱮᱦᱮᱧ ᱫᱚ ᱱᱩᱱᱟᱹᱜ ᱨᱟᱹᱥᱠᱟᱹ ᱵᱩᱡᱷᱟᱹᱜ ᱠᱟᱱᱟ, ᱱᱚᱣᱟ ᱱᱚᱰᱮ ᱠᱷᱚᱱᱟᱜ ᱥᱮᱱ ᱠᱟᱛᱮᱫ ᱟᱞᱮ ᱟᱭᱥᱣᱟ ᱨᱮᱱ ᱟᱨ ᱱᱚᱰᱮ ᱴᱟᱴᱟ ᱡᱟᱦᱮᱨ ᱜᱟᱲ ᱠᱚᱢᱤᱴᱤ ᱱᱩᱠᱩ ᱠᱚ ᱥᱮᱱ ᱞᱮᱱᱟ᱾ ᱟᱨᱚ ᱚᱸᱰᱮ ᱦᱚᱸ ᱟᱨᱚ ᱜᱟᱶᱛᱟ ᱠᱚᱞᱮ ᱧᱟᱢ ᱞᱮᱫ ᱠᱚᱣᱟ᱾ ᱚᱱᱟᱛᱮ ᱱᱚᱜᱼᱚᱭ ᱡᱮ ᱢᱤᱫᱴᱟᱝ ᱠᱟᱹᱢᱤ ᱦᱚᱨᱟ ᱞᱮ ᱠᱚᱨᱟᱣ ᱟᱹᱜᱩ ᱠᱮᱜᱼᱟ ᱟᱨ ᱚᱱᱟ ᱨᱮᱱᱟᱜ ᱚᱨᱡᱚ ᱱᱚᱜᱼᱚᱭ ᱧᱮᱞ ᱧᱟᱢᱚᱜ ᱠᱟᱱᱟ, ᱱᱚᱣᱟ ᱦᱚᱛᱮᱡ ᱛᱮ ᱟᱹᱰᱤ ᱨᱟᱹᱥᱠᱟᱹᱧ ᱵᱩᱡᱷᱟᱹᱣᱮᱜᱼᱟ᱾ ᱟᱨ ᱥᱟᱱᱟᱢ ᱠᱚ ᱡᱷᱚᱛᱚ ᱦᱚᱲ ᱥᱟᱨᱦᱟᱣᱤᱧ ᱪᱟᱞ ᱟᱠᱚ ᱠᱟᱱᱟ᱾ ᱟᱨᱚ ᱱᱚᱝᱠᱟ ᱜᱮ ᱡᱮᱱᱚ ᱚᱞ ᱯᱟᱲᱦᱟᱣ ᱪᱟᱞᱟᱣ ᱤᱫᱤᱜ ᱢᱟ ᱟᱨ ᱟᱵᱚᱣᱟᱜ ᱠᱟᱹᱢᱤ ᱦᱚᱨᱟ ᱨᱮ ᱟᱵᱚ ᱞᱟᱦᱟ ᱥᱮᱫ ᱵᱚᱱ ᱪᱟᱞᱟᱜ ᱢᱟ᱾ ᱡᱚᱦᱟᱨ ᱜᱮ᱾